ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱫᱤᱥᱚᱢ ᱠᱟᱛᱷᱟ ᱫᱚ ᱦᱟᱸᱜ ᱵᱟᱹᱧ ᱞᱟᱹᱭᱟᱯᱮ ᱠᱟᱱ ᱛᱟᱵᱚᱱᱟ, ᱢᱮᱱᱠᱷᱟᱱ ᱩᱲᱤᱥᱥᱟ ᱯᱚᱱᱚᱛ ᱠᱟᱛᱷᱟ ᱫᱚ ᱦᱟᱸᱜ ᱤᱧ ᱞᱟᱹᱭᱟᱯᱮ ᱠᱟᱱ ᱛᱟᱵᱚᱱᱟ᱾ ᱩᱲᱤᱥᱥᱟ ᱥᱴᱮᱴ ᱨᱮᱱᱟᱜ ᱠᱟᱛᱷᱟ, ᱪᱮᱫᱟᱜ ᱥᱮ ᱤᱧ ᱩᱲᱤᱥᱥᱟ ᱨᱤᱱᱤᱡ ᱠᱟᱹᱱᱟᱹᱧ, ᱩᱲᱤᱥᱥᱟ ᱠᱟᱛᱷᱟ ᱜᱮ ᱦᱟᱸᱜ ᱵᱟᱹᱲᱛᱤᱧ ᱞᱟᱹᱭᱮᱜᱼᱟ᱾ ᱚᱱᱟ ᱦᱤᱥᱟᱹᱵ ᱛᱮ ᱟᱯᱮ ᱟᱯᱮᱭᱟᱜ ᱡᱟᱭᱜᱟ ᱨᱮᱱᱟᱜ ᱨᱤᱞᱮᱴ ᱛᱟᱵᱚᱱ ᱯᱮ᱾ ᱩᱲᱤᱥᱥᱟ ᱥᱚᱨᱠᱟᱨ ᱦᱟᱸᱜ ᱪᱮᱫ ᱠᱚᱭ ᱠᱟᱹᱢᱤ ᱠᱟᱜᱼᱟᱭ, ᱪᱮᱫ ᱠᱚᱭ ᱠᱟᱹᱢᱤᱭᱮᱜᱼᱟᱭ ᱱᱚᱜᱼᱚᱭ ᱡᱮ ᱤᱞᱮᱠᱥᱚᱱ ᱠᱷᱟᱹᱛᱤᱨ, ᱚᱱᱮ ᱚᱱᱟ ᱤᱫᱤ ᱠᱟᱛᱮᱫ ᱜᱮ ᱦᱟᱸᱜ ᱠᱤᱪᱷᱩ ᱜᱟᱱ ᱠᱟᱛᱷᱟᱧ ᱞᱟᱹᱭ ᱥᱚᱫᱚᱨ ᱞᱟᱹᱜᱤᱫᱼᱟ᱾ ᱢᱮᱱᱫᱚ ᱥᱤᱫᱷᱟᱹ ᱥᱤᱫᱷᱟᱹ ᱞᱟᱹᱭ ᱜᱟᱱᱚᱜᱚᱜᱼᱟ, ᱩᱲᱤᱥᱥᱟ ᱥᱚᱨᱠᱟᱨ ᱱᱤᱛᱚᱜ ᱫᱚᱭ ᱯᱟᱜᱽᱞᱟ ᱟᱠᱟᱱᱟᱭ᱾ ᱩᱲᱤᱥᱥᱟ ᱥᱚᱨᱠᱟᱨ ᱱᱤᱛᱚᱜ ᱫᱚᱭ ᱯᱟᱜᱽᱞᱟ ᱟᱠᱟᱱᱟᱭ, ᱯᱩᱨᱟᱹᱭ ᱯᱟᱜᱽᱞᱟ ᱟᱠᱟᱱᱟᱭ᱾ ᱟᱨ ᱟᱡ ᱨᱮᱱ ᱴᱤᱢ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱡᱮ ᱮᱢᱮᱞᱮ ᱮᱢᱯᱤ ᱠᱚ, ᱱᱩᱠᱩ ᱠᱚᱦᱚᱸ ᱠᱚ ᱯᱟᱜᱽᱞᱟ ᱟᱠᱟᱱᱟ᱾ ᱱᱩᱠᱩ ᱠᱚᱦᱚᱸ ᱠᱚ ᱯᱟᱜᱽᱞᱟ ᱪᱟᱵᱟ ᱟᱠᱟᱱᱟ᱾ ᱵᱟᱠᱚ ᱴᱷᱤᱠᱟᱹ ᱫᱟᱲᱮᱭᱟᱜ ᱠᱟᱱᱟ ᱪᱮᱫ ᱵᱚᱱ ᱪᱤᱠᱟᱹᱭᱮᱫᱼᱟ᱾ ᱤᱞᱮᱠᱥᱚᱱ ᱥᱮᱴᱮᱨᱚᱜ ᱠᱟᱱᱟ, ᱵᱟᱠᱚ ᱴᱷᱤᱠᱟᱹᱭᱮᱫᱼᱟ ᱪᱮᱫ ᱵᱚᱱ ᱪᱤᱠᱟᱹᱭᱮᱫᱼᱟ᱾ ᱚᱱᱟ ᱠᱷᱟᱹᱛᱤᱨ ᱱᱤᱛᱚᱜ ᱫᱚ ᱦᱟᱱᱟ ᱱᱟᱣᱟ ᱪᱮᱫ ᱠᱚ ᱛᱟᱨ ᱞᱚᱵᱽ ᱫᱮᱠᱷᱟᱣ ᱠᱟᱛᱮᱫ ᱦᱚᱲ ᱴᱷᱮᱱ ᱠᱚ ᱥᱮᱴᱮᱨ ᱦᱚᱪᱚᱭᱮᱫᱼᱟ ᱚᱱᱟ ᱴᱟᱠᱟ ᱯᱩᱭᱥᱟᱹ ᱠᱚ᱾ ᱡᱮᱢᱚᱱ ᱱᱚᱜᱼᱚᱭ ᱱᱚᱣᱟ ᱤᱞᱮᱠᱥᱚᱱ ᱨᱮ ᱡᱟᱦᱟᱸ ᱛᱤᱱᱟᱹᱜ ᱜᱮ ᱵᱷᱳᱴ ᱡᱷᱚᱛᱚ ᱟᱵᱚ ᱵᱚᱱ ᱧᱟᱢ ᱢᱟ᱾ ᱚᱠᱟ ᱞᱮᱠᱟᱭ ᱯᱟᱜᱽᱞᱟᱭᱮᱱᱟ, ᱱᱚᱣᱟ ᱠᱟᱹᱴᱤᱡ ᱜᱟᱹᱦᱤᱨ ᱧᱚᱜ ᱤᱧ ᱞᱟᱹᱭᱟᱯᱮ ᱠᱟᱱ ᱛᱟᱵᱚᱱᱟ᱾ ᱱᱤᱛᱚᱜ ᱡᱟᱦᱟᱸᱭ ᱠᱚ ᱡᱟᱦᱟᱸ ᱯᱷᱤᱞᱰ ᱨᱮ ᱢᱮᱱᱟᱜ ᱠᱚᱣᱟ, ᱡᱷᱚᱛᱚ ᱦᱚᱲᱟᱜ ᱜᱮ ᱥᱮᱞᱟᱨᱤ ᱠᱚ ᱱᱟᱥᱮ ᱱᱟᱥᱮ, ᱢᱟᱱᱮ ᱰᱷᱮᱨᱮᱜᱼᱟᱭ᱾ ᱡᱟᱦᱟᱸ ᱯᱷᱤᱞᱰ ᱨᱮ ᱢᱮᱱᱫᱚ ᱥᱟᱯᱳᱡᱽ ᱡᱟᱦᱟᱸᱭ ᱠᱚᱠᱚ ᱥᱴᱨᱟᱭᱤᱠ ᱵᱟᱲᱟᱭᱮᱫᱼᱟ, ᱩᱱᱠᱩᱣᱟᱜ ᱠᱟᱛᱷᱟ ᱠᱚ ᱱᱟᱥᱮᱱᱟᱜ ᱮ ᱟᱸᱡᱚᱢᱮᱜᱼᱟᱭ᱾ ᱟᱨ ᱵᱟᱝ ᱱᱩᱠᱩ ᱡᱮ ᱵᱷᱚᱛᱟ ᱢᱤᱫᱴᱟᱝ ᱮ ᱵᱚᱲᱦᱟᱣ ᱠᱮᱜᱼᱟ, 500 ᱠᱚ ᱧᱟᱢᱮᱫ ᱛᱟᱦᱮᱸᱜᱼᱟ, 1000 ᱠᱮᱜᱼᱟᱭ᱾ ᱚᱠᱚᱭ 500 ᱡᱟᱭᱜᱟ ᱨᱮ 700 ᱠᱚ ᱧᱟᱢᱮᱫ ᱛᱟᱦᱮᱸᱜ, ᱩᱱᱠᱩᱣᱟᱜ ᱠᱟᱹᱴᱤᱡ ᱮ ᱵᱟᱹᱲᱛᱤ ᱠᱮᱜᱼᱟᱭ, ᱩᱱᱠᱩᱣᱟᱜ ᱦᱚᱸ ᱚᱱᱮ ᱚᱱᱠᱟ᱾ ᱢᱟᱱᱮ ᱡᱷᱚᱛᱚ ᱦᱚᱲᱟᱜ ᱜᱮ ᱱᱟᱥᱮᱱᱟᱜ ᱮ ᱵᱟᱹᱲᱛᱤ ᱠᱟᱜᱼᱟᱭ ᱵᱷᱚᱛᱟ᱾ ᱟᱪᱪᱷᱟ, ᱵᱷᱚᱛᱟ ᱵᱟᱹᱲᱛᱤ ᱠᱮᱜᱼᱟᱭ, ᱚᱱᱟ ᱢᱤᱫ ᱥᱮᱱᱛᱮ ᱜᱟᱱ ᱱᱟ᱾ ᱤᱱᱟᱹ ᱯᱚᱨᱮ ᱟᱨᱦᱚᱸ ᱱᱩᱠᱩ ᱡᱮ ᱵᱮᱠᱟᱨ ᱡᱩᱵᱚᱠ ᱡᱩᱵᱚᱛᱤ, ᱩᱱᱠᱩ ᱦᱚᱸ 1 ᱞᱟᱠᱷ ᱴᱟᱠᱟ ᱞᱳᱱᱮ ᱮᱢᱟ ᱠᱚ ᱠᱟᱱᱟᱭ, 1 ᱞᱟᱠᱷ ᱴᱟᱠᱟ᱾ ᱟᱪᱪᱷᱟ, ᱚᱱᱟ ᱦᱚᱸ ᱪᱟᱵᱟᱭᱮᱱᱟ᱾ ᱚᱱᱠᱟᱜᱮ ᱟᱨᱦᱚᱸ ᱠᱟᱲᱤᱭᱟᱹ ᱡᱳᱡᱚᱱᱟ ᱢᱤᱫᱴᱟᱝ ᱢᱮᱱᱟᱜ ᱟᱠᱟᱫᱼᱟ, ᱩᱱᱠᱩ ᱫᱚ ᱚᱱᱟ ᱪᱟᱹᱥᱤ ᱠᱚ ᱵᱟᱠᱷᱨᱟ, ᱩᱱᱠᱩᱣᱟᱜ ᱯᱩᱭᱥᱟᱹ ᱦᱚᱸ ᱪᱮᱛᱟ ᱠᱟᱹᱴᱤᱡ ᱮ ᱵᱟᱹᱲᱛᱤ ᱠᱟᱜᱼᱟᱭ, ᱢᱟᱱᱮ ᱚᱱᱟ ᱦᱚᱸ ᱯᱩᱭᱥᱟᱹ ᱧᱟᱢᱚᱜᱼᱟ᱾ ᱛᱟᱨᱯᱚᱨᱮ ᱢᱚᱢᱚᱛᱟ ᱡᱳᱡᱚᱱᱟ ᱢᱤᱫᱴᱟᱝ ᱢᱮᱱᱟᱜᱼᱟ, ᱱᱩᱠᱩ ᱡᱮ ᱡᱟᱦᱟᱸᱭ ᱠᱚᱠᱚ ᱯᱨᱮᱜᱱᱮᱱᱴᱚᱜᱼᱟ, ᱩᱱᱠᱩ ᱯᱩᱭᱥᱟᱹ ᱠᱚ ᱧᱟᱢ ᱛᱟᱦᱮᱸᱫ, ᱢᱟᱲᱟᱝ ᱫᱚ 5000 ᱠᱚ ᱧᱟᱢ ᱛᱟᱦᱮᱸᱫ, ᱩᱱᱠᱩ ᱱᱤᱛᱚᱜ 10,000 ᱠᱚ ᱧᱟᱢᱟ᱾ ᱟᱪᱪᱷᱟ, ᱱᱚᱣᱟ ᱠᱚᱫᱚ ᱦᱟᱸᱜ ᱛᱤᱱᱟᱹᱜ ᱥᱟᱹᱨᱤ ᱛᱤᱱᱟᱹᱜ ᱠᱷᱟᱹᱞᱤ ᱚᱱᱟ ᱫᱚ ᱦᱟᱸᱜ ᱵᱟᱹᱧ ᱵᱟᱲᱟᱭᱟ, ᱟᱹᱣᱨᱤ ᱥᱮᱴᱮᱨᱚᱜᱼᱟ᱾ ᱡᱷᱚᱛᱚ ᱦᱚᱲ ᱢᱟᱱᱮ ᱵᱷᱚᱛᱟ ᱛᱮᱫ ᱦᱟᱸᱜ ᱠᱚ ᱧᱟᱢ ᱠᱟᱜᱼᱟ, ᱵᱟᱫ ᱵᱟᱹᱠᱤ ᱫᱚ ᱦᱟᱸᱜ ᱟᱹᱣᱨᱤ ᱠᱚ ᱧᱟᱢᱟ᱾ ᱦᱩᱭ ᱫᱟᱲᱮᱭᱟᱜᱼᱟ ᱥᱟᱹᱨᱤ ᱨᱮᱦᱚᱸ, ᱪᱮᱫᱟᱜ ᱥᱮ ᱴᱟᱠᱟ ᱦᱮᱱᱟᱜ ᱠᱟᱜᱼᱟ, ᱩᱱᱤ ᱦᱟᱸᱜ ᱮ ᱦᱟᱹᱴᱤᱧ ᱟᱠᱚ ᱠᱟᱱᱟ᱾ ᱴᱷᱤᱠ ᱜᱮᱭᱟ, ᱡᱷᱚᱛᱚᱱᱟᱜ ᱴᱷᱤᱠ ᱜᱮᱭᱟᱢ ᱵᱚᱲᱦᱟᱣ ᱠᱮᱜᱼᱟ, ᱛᱚᱵᱮ ᱢᱤᱫᱴᱟᱝ ᱠᱚᱥᱪᱮᱱ ᱨᱮᱱᱟᱜ ᱮᱱᱥᱟᱨ ᱤᱧ ᱤᱢᱟᱹᱧ ᱯᱮ, ᱡᱟᱦᱟᱸ ᱛᱤᱱᱟᱹᱜ ᱜᱮ ᱵᱤᱡᱮᱰᱤ ᱠᱚᱨᱢᱤ ᱢᱮᱱᱟᱜ ᱯᱮ ᱛᱟᱵᱚᱱᱟ᱾ ᱟᱪᱪᱷᱟ, ᱱᱩᱱᱟᱹᱜ ᱫᱤᱱ ᱡᱮ ᱱᱚᱜᱼᱚᱭ ᱡᱮ 25 ᱥᱮᱨᱢᱟ ᱥᱟᱥᱚᱱ ᱦᱩᱭᱱᱟ, 25 ᱥᱮᱨᱢᱟ ᱵᱷᱤᱛᱤᱨ ᱨᱮ ᱢᱚᱬᱮ ᱫᱷᱟᱣ ᱪᱤᱯ ᱢᱤᱱᱤᱥᱴᱟᱨ ᱮᱱᱟᱭ, ᱛᱚ ᱢᱚᱬᱮ ᱫᱷᱟᱣ ᱪᱤᱯ ᱢᱤᱱᱤᱥᱴᱟᱨ ᱠᱟᱛᱮ 25 ᱵᱚᱨᱥᱚ ᱵᱷᱤᱛᱤᱨ ᱨᱮ ᱱᱤᱛᱚᱜ ᱜᱮ ᱱᱚᱣᱟ ᱠᱚᱫᱚ ᱧᱮᱞ ᱧᱟᱢ ᱮᱱᱟ, ᱱᱤᱛᱚᱜ ᱜᱮ ᱱᱚᱣᱟ ᱡᱳᱡᱚᱱᱟ ᱫᱚ ᱧᱮᱞ ᱧᱟᱢ ᱮᱱᱟ? ᱢᱟᱱᱮ ᱦᱟᱦᱟᱲᱟ ᱵᱟᱭ ᱵᱩᱡᱷᱟᱹᱜ ᱠᱟᱱᱟ? ᱩᱱᱟᱹᱜ ᱫᱤᱱ ᱫᱚ ᱚᱠᱟ ᱨᱮᱵᱚᱱ ᱛᱟᱦᱮᱸ ᱠᱟᱱᱟ? ᱱᱤᱛᱚᱜ ᱪᱤᱠᱟᱹᱛᱮ ᱱᱚᱣᱟ ᱡᱳᱡᱚᱱᱟ ᱵᱚᱱ ᱧᱮᱞ? ᱩᱱ ᱥᱮᱫᱟᱭ ᱫᱚ ᱟᱞᱮ ᱫᱚ ᱵᱟᱞᱮ ᱪᱟᱥᱮᱫ ᱛᱟᱦᱮᱸᱜᱼᱟ᱾ ᱡᱩᱫᱤ ᱩᱱ ᱥᱮᱫᱟᱭ ᱵᱚᱱ ᱪᱟᱥᱮᱫ ᱛᱟᱦᱮᱸᱜᱼᱟ, ᱛᱚᱵᱮ ᱩᱱ ᱡᱚᱠᱷᱟᱡ ᱪᱮᱫᱟᱜ ᱵᱟᱵᱚᱱ ᱵᱚᱲᱦᱟᱣ ᱞᱮᱜᱼᱟ? ᱩᱱ ᱥᱮᱫᱟᱭ ᱪᱮᱫ ᱵᱷᱚᱛᱟ ᱵᱟᱠᱚ ᱧᱟᱢᱮᱫ ᱛᱟᱦᱮᱸᱫ? ᱩᱱ ᱥᱮᱫᱟᱭ ᱦᱚᱸ ᱵᱷᱚᱛᱟ ᱠᱚ ᱧᱟᱢᱮᱫ ᱛᱟᱦᱮᱸᱫ, ᱛᱚᱵᱮ ᱩᱱ ᱡᱚᱠᱷᱟᱡ ᱪᱮᱫᱟᱜ ᱵᱟᱝ ᱵᱚᱲᱦᱟᱣ ᱞᱮᱱᱟ? ᱚᱱᱠᱟ ᱠᱟᱛᱷᱟ ᱜᱮ, ᱩᱱ ᱥᱮᱫᱟᱭ ᱦᱚᱸᱛᱚ ᱡᱷᱚᱛᱚ ᱦᱚᱲ ᱜᱮ ᱚᱱᱠᱟ ᱜᱮᱠᱚ ᱥᱴᱨᱟᱭᱤᱠᱮᱫ ᱛᱟᱦᱮᱸᱫ, ᱩᱱ ᱡᱚᱠᱷᱟᱡ ᱪᱮᱫᱟᱜ ᱵᱟᱠᱚ ᱵᱚᱲᱦᱟᱣ ᱞᱮᱜᱼᱟ? ᱛᱚ ᱱᱤᱛᱚᱜ ᱱᱚᱣᱟ ᱠᱚ ᱢᱮᱫ ᱨᱮ ᱧᱮᱞ ᱧᱟᱢᱚᱜ ᱠᱟᱱᱟ᱾ ᱛᱟᱯᱚᱨᱮ ᱱᱚᱝᱠᱟ ᱥᱤᱥᱴᱮᱢᱮ ᱠᱷᱮᱞᱮᱜᱼᱟᱭ, ᱢᱟᱱᱮ ᱟᱹᱛᱩ ᱟᱹᱛᱩ, ᱴᱚᱞᱟ ᱴᱚᱞᱟ, ᱚᱲᱟᱜ ᱚᱲᱟᱜ ᱪᱤᱠᱟᱹᱛᱮ ᱯᱨᱚᱪᱟᱨᱚᱜᱼᱟ, ᱚᱱᱟ ᱵᱟᱠᱷᱨᱟ ᱱᱚᱝᱠᱟᱭ ᱥᱤᱥᱴᱮᱢ ᱠᱟᱜᱼᱟᱭ᱾ ᱩᱱᱠᱩ ᱡᱟᱦᱟᱸᱭ ᱠᱚ ᱱᱚᱜᱼᱚᱭ ᱱᱤᱭᱟᱹ ᱫᱷᱟᱣ ᱵᱷᱚᱛᱟ ᱟᱹᱜᱩ ᱠᱚ ᱪᱟᱞᱟᱣ ᱞᱮᱱᱟ, ᱩᱱᱠᱩ ᱥᱟᱞᱟᱜ ᱛᱮ ᱢᱤᱫᱴᱟᱝ ᱚᱱᱟ ᱯᱷᱳᱴᱳ ᱠᱚᱭ ᱮᱢ ᱵᱷᱮᱡᱟ ᱠᱟᱜᱼᱟᱭ᱾ ᱟᱪᱪᱷᱟ, ᱚᱱᱟ ᱠᱚ ᱧᱮᱞᱛᱮ ᱦᱚᱲ ᱠᱚ ᱴᱷᱤᱠᱟᱹᱭᱟ, ᱵᱟᱝᱟ ᱱᱚᱣᱟ ᱫᱚ ᱱᱚᱵᱤᱱ ᱥᱚᱨᱠᱟᱨᱮ ᱮᱢᱟᱜ ᱵᱚᱱᱟᱭ ᱢᱮᱱᱛᱮ᱾ ᱚᱱᱟ ᱦᱤᱥᱟᱹᱵ ᱛᱮ ᱟᱨ ᱚᱲᱟᱜ ᱚᱲᱟᱜ ᱨᱮ ᱡᱟᱦᱟᱸ ᱚᱱᱮ ᱡᱮ ᱤᱱᱫᱤᱨᱟ ᱟᱵᱟᱥ ᱠᱚ, ᱯᱨᱚᱫᱷᱟᱱ ᱢᱚᱱᱛᱨᱤ ᱟᱵᱟᱥ ᱡᱳᱡᱚᱱᱟ ᱠᱚ ᱵᱮᱱᱟᱜ ᱠᱟᱱᱟ, ᱚᱱᱟ ᱠᱚᱨᱮ ᱦᱚᱸ ᱟᱡᱟᱜ ᱯᱷᱳᱴᱳ ᱞᱟᱴᱷᱟᱜ ᱠᱟᱱᱟ, ᱟᱡᱟᱜ ᱞᱳᱜᱳ ᱞᱟᱴᱷᱟᱜ ᱠᱟᱱᱟ᱾ ᱟᱪᱪᱷᱟ, ᱚᱱᱟ ᱢᱟ ᱚᱱᱟ, ᱛᱟᱨᱯᱚᱨᱮ ᱥᱠᱩᱞ ᱠᱚᱞᱮᱡᱽ ᱨᱮ ᱱᱤᱛ ᱡᱟᱦᱟᱸ ᱞᱮᱠᱟ ᱯᱨᱳᱜᱨᱟᱢ ᱪᱟᱞᱟᱜ ᱠᱟᱱᱟ, ᱚᱠᱟ ᱡᱟᱭᱜᱟ ᱦᱚᱸ, ᱯᱷᱤᱞᱰ ᱚᱠᱟ ᱦᱚᱸ ᱵᱟᱹᱱᱩᱜᱼᱟ ᱡᱟᱦᱟᱸ ᱨᱮ ᱟᱡ ᱵᱟᱭ ᱯᱨᱚᱪᱟᱨᱮᱜᱼᱟ᱾ ᱟᱪᱪᱷᱟ, ᱴᱷᱤᱠ ᱜᱮᱭᱟ, ᱯᱨᱚᱪᱟᱨ ᱠᱮᱜᱼᱟ ᱵᱚᱱ᱾ ᱟᱞᱮ ᱫᱚ ᱱᱚᱜᱼᱚ ᱱᱚᱝᱠᱟ ᱮᱢ ᱮᱢ ᱛᱮᱜᱮ, ᱮᱢ ᱮᱢ ᱛᱮᱜᱮ ᱟᱞᱮ ᱫᱚᱞᱮ ᱟᱛᱟᱝ ᱠᱟᱜᱼᱟ, ᱟᱯᱮ ᱫᱚᱯᱮ ᱮᱢᱟ ᱞᱮᱭᱟ, ᱡᱟᱦᱟᱸ ᱜᱮ ᱦᱩᱭᱩᱜᱼᱟ ᱤᱱᱟᱹ ᱛᱮᱜᱮᱞᱮ ᱟᱹᱥᱩᱞᱚᱜᱼᱟ᱾ ᱱᱚᱜᱼᱚᱭ ᱱᱚᱣᱟ ᱮᱠᱪᱩᱭᱮᱞᱤ ᱥᱟᱹᱨᱤ ᱠᱟᱛᱷᱟ ᱫᱚ ᱩᱲᱤᱥᱥᱟ ᱥᱚᱨᱠᱟᱨ ᱫᱚ ᱱᱚᱣᱟᱭ ᱪᱟᱦᱟᱣᱮᱫᱼᱟᱭ ᱩᱲᱤᱥᱥᱟ ᱨᱮᱱ ᱦᱚᱲ ᱵᱟᱠᱷᱨᱟ ᱫᱚ᱾ ᱢᱮᱱᱫᱚ ᱥᱤᱫᱷᱟᱹ ᱥᱤᱫᱷᱟᱹᱧ ᱞᱟᱹᱭᱟ, ᱱᱚᱜᱼᱚᱭ ᱡᱮ ᱡᱩᱵᱚᱠ ᱡᱩᱵᱚᱛᱤ ᱡᱟᱦᱟᱸᱭ ᱡᱮ ᱠᱚᱲᱟ ᱠᱩᱲᱤ ᱵᱟᱠᱷᱨᱟ ᱦᱟᱸᱜ, ᱵᱮᱠᱟᱨ ᱠᱚᱲᱟ ᱠᱩᱲᱤ ᱵᱟᱠᱷᱨᱟ ᱦᱟᱸᱜ ᱯᱩᱭᱥᱟᱹᱭ ᱮᱢᱮᱫ ᱫᱚ 1 ᱞᱟᱠᱷ ᱴᱟᱠᱟ, 1 ᱞᱟᱠᱷ ᱴᱟᱠᱟ ᱛᱮ ᱪᱮᱫ ᱤᱧ ᱪᱤᱠᱟᱹ ᱫᱟᱲᱮᱭᱟᱜᱼᱟ? 4 ᱥᱮᱨᱢᱟ ᱵᱷᱤᱛᱤᱨ ᱨᱮ ᱵᱤᱱᱟᱹ ᱥᱩᱫ ᱛᱮ ᱩᱱᱤ ᱦᱟᱞᱟ ᱦᱩᱭᱟᱭᱟ᱾ 1 ᱞᱟᱠᱷ ᱴᱟᱠᱟ ᱛᱮ ᱤᱧ ᱪᱮᱫ ᱤᱧ ᱪᱤᱠᱟᱹᱭᱟ, ᱢᱟᱲᱟᱝ ᱚᱱᱟ ᱠᱟᱹᱴᱤᱡ ᱵᱚᱱ ᱩᱭᱦᱟᱹᱨ ᱧᱚᱜᱟ᱾ 1 ᱞᱟᱠᱷ ᱴᱟᱠᱟᱧ ᱧᱟᱢ ᱠᱮᱜᱼᱟ, ᱤᱧ ᱡᱩᱫᱤ ᱢᱤᱫᱴᱟᱝ ᱥᱴᱩᱰᱤᱭᱳ ᱠᱷᱩᱞᱟᱹᱣ ᱥᱟᱱᱟᱧᱟ, ᱛᱚᱵᱮ ᱢᱤᱫᱴᱟᱝ ᱠᱮᱢᱮᱨᱟ ᱫᱟᱢ ᱜᱮ 1 ᱞᱟᱠᱷ ᱴᱟᱠᱟ, ᱪᱟᱵᱟᱭᱮᱱᱟ ᱯᱩᱭᱥᱟᱹ ᱢᱟ᱾ ᱢᱤᱫᱴᱟᱝ ᱠᱮᱢᱮᱨᱟᱧ ᱠᱤᱨᱤᱧ ᱠᱮᱜᱼᱟ, ᱚᱱᱟ ᱛᱮᱜᱮ ᱪᱟᱵᱟᱭᱮᱱᱟ᱾ ᱟᱨ ᱚᱱᱟ ᱠᱚᱢᱯᱤᱭᱩᱴᱟᱨ ᱛᱤᱥᱤᱧ ᱠᱤᱨᱤᱧᱟ? ᱠᱚᱢᱯᱤᱭᱩᱴᱟᱨ ᱯᱚᱨᱮ, ᱤᱱᱟᱹ ᱯᱚᱨᱮ ᱦᱟᱸᱜ ᱟᱨᱦᱚᱸ ᱮᱢᱟᱱ ᱛᱮᱢᱟᱱ ᱡᱮ ᱜᱤᱢᱵᱚᱞ ᱠᱚ ᱫᱚᱨᱠᱟᱨᱚᱜᱼᱟ᱾ ᱟᱨᱦᱚᱸ ᱡᱩᱫᱤ ᱢᱤᱫᱴᱟᱝ DSLR camera ᱛᱟᱱᱟᱜ ᱤᱧ ᱦᱟᱛᱟᱣ ᱠᱟᱜᱼᱟ, ᱟᱨᱦᱚᱸ ᱦᱟᱱᱟ ᱤᱭᱟᱹ ᱰᱨᱳᱱ ᱠᱮᱢᱮᱨᱟ ᱢᱤᱫᱴᱟᱝ ᱤᱧ ᱫᱚᱨᱠᱟᱨᱚᱜᱼᱟ᱾ ᱛᱚ ᱚᱱᱟ ᱵᱟᱠᱷᱨᱟ ᱫᱚ ᱩᱠᱩᱨᱤᱡ? ᱚᱱᱟ ᱵᱟᱠᱷᱨᱟ ᱵᱟᱹᱱᱩᱜ ᱠᱟᱜᱼᱟ ᱯᱩᱭᱥᱟᱹ᱾ ᱢᱮᱱᱫᱚ 1 ᱞᱟᱠᱷ ᱛᱮᱫᱚ ᱚᱱᱠᱟᱱᱟᱜ ᱵᱤᱡᱽᱱᱮᱥ ᱫᱚ ᱪᱮᱫ ᱦᱚᱸ ᱵᱟᱭ ᱜᱟᱱᱚᱜᱼᱟ᱾ ᱦᱩᱭᱩᱜᱼᱟ ᱚᱠᱟ? ᱦᱩᱰᱤᱧ ᱧᱚᱜ ᱵᱤᱡᱽᱱᱮᱥ ᱦᱩᱭᱩᱜᱼᱟ᱾ ᱚᱠᱟ ᱦᱩᱭᱩᱜᱼᱟ? ᱯᱟᱱ ᱫᱚᱠᱟᱱ ᱦᱩᱭᱩᱜᱼᱟ ᱢᱤᱫᱴᱟᱝ᱾ ᱟᱪᱪᱷᱟ, ᱯᱟᱱ ᱫᱚᱠᱟᱱ ᱦᱩᱭᱩᱜᱼᱟ, ᱢᱤᱫᱴᱟᱝ ᱦᱩᱰᱤᱧ ᱧᱚᱜᱟᱜ ᱞᱩᱜᱽᱲᱤ ᱫᱚᱠᱟᱱ ᱦᱩᱭᱩᱜᱼᱟ, ᱤᱱᱟᱹ ᱛᱟᱭᱚᱢ ᱦᱩᱭ ᱫᱟᱲᱮᱭᱟᱜᱼᱟ, ᱞᱩᱜᱽᱲᱤ ᱫᱚᱠᱟᱱ ᱛᱟᱭᱚᱢ ᱢᱤᱫᱴᱟᱝ ᱡᱩᱛᱟᱹ ᱫᱚᱠᱟᱱ ᱦᱩᱭᱩᱜᱼᱟ᱾ ᱢᱟᱱᱮ ᱠᱟᱹᱴᱤᱡ ᱠᱟᱹᱴᱤᱡ ᱡᱤᱱᱤᱥ, ᱠᱟᱹᱴᱤᱡ ᱠᱟᱹᱴᱤᱡ ᱫᱚᱠᱟᱱ ᱦᱩᱭᱩᱜᱼᱟ᱾ ᱠᱟᱹᱴᱤᱡ ᱠᱟᱹᱴᱤᱡ ᱫᱚᱠᱟᱱ ᱡᱩᱫᱤ ᱦᱩᱭᱩᱜ ᱠᱟᱱᱟ, ᱚᱱᱟ ᱠᱟᱹᱴᱤᱡ ᱠᱟᱹᱴᱤᱡ ᱫᱚᱠᱟᱱ ᱛᱮᱫᱚ ᱤᱧ 1 ᱥᱮᱨᱢᱟ ᱵᱷᱤᱛᱤᱨ ᱨᱮ ᱤᱧ 4 ᱞᱟᱠᱷ ᱴᱟᱠᱟ, 4 ᱥᱮᱨᱢᱟ ᱵᱷᱤᱛᱤᱨ ᱨᱮ 1 ᱞᱟᱠᱷ ᱴᱟᱠᱟ ᱤᱧᱤᱧ ᱨᱤᱴᱟᱨᱱ ᱫᱟᱲᱮᱭᱟᱜᱼᱟ᱾ ᱛᱚ ᱤᱧ ᱢᱤᱫᱴᱟᱝ 1 ᱞᱟᱠᱷ ᱴᱟᱠᱟ ᱡᱩᱛᱟᱹ ᱫᱚᱠᱟᱱ ᱜᱤᱧ ᱵᱮᱱᱟᱣ ᱠᱮᱜᱼᱟ᱾ ᱟᱪᱪᱷᱟ, ᱛᱤᱱᱟᱹᱜ ᱡᱮ ᱦᱟᱸᱜ ᱢᱟᱨᱠᱮᱴᱤᱝᱚᱜᱼᱟ, ᱟᱹᱛᱩ ᱴᱚᱞᱟ ᱦᱚᱲ ᱱᱚᱣᱟ ᱢᱟ ᱦᱟᱸᱜ ᱠᱚ ᱤᱫᱤᱭᱟ᱾ ᱟᱹᱛᱩ ᱴᱚᱞᱟ ᱦᱚᱲ ᱫᱚ ᱟᱹᱛᱩ ᱨᱮ ᱫᱚᱠᱟᱱᱟᱭ ᱥᱮ ᱵᱟᱡᱟᱨ ᱨᱮ ᱫᱚᱠᱟᱱᱟᱭ? ᱟᱹᱛᱩ ᱨᱮᱜᱮ ᱫᱚᱠᱟᱱᱟᱭ᱾ ᱡᱩᱫᱤ ᱟᱹᱛᱩ ᱨᱮ ᱫᱚᱠᱟᱱᱮᱜᱼᱟᱭ, ᱞᱟᱵᱷ ᱢᱤᱫ ᱫᱤᱱ ᱨᱮ ᱛᱤᱱᱟᱹᱜ ᱦᱩᱭᱩᱜ ᱠᱟᱱᱟ? ᱡᱩᱫᱤ 200 ᱴᱟᱠᱟ ᱞᱟᱵᱷ ᱦᱩᱭᱩᱜ ᱛᱟᱭᱟ, ᱛᱚᱵᱮ 100 ᱢᱟ ᱦᱟᱸᱜ ᱠᱷᱚᱨᱪᱚᱜ ᱠᱟᱱᱟ᱾ 100 ᱫᱚ ᱦᱟᱸᱜ ᱠᱷᱚᱨᱪᱟᱜᱼᱟ ᱟᱡᱟᱜ ᱚᱲᱟᱜ ᱫᱩᱣᱟᱹᱨ ᱵᱟᱠᱷᱨᱟ, ᱟᱨ 100 ᱜᱟᱱ ᱛᱟᱦᱮᱱᱟ᱾ ᱟᱪᱪᱷᱟ, ᱩᱱᱤ ᱦᱚᱸᱛᱚᱭ ᱠᱷᱚᱨᱪᱟ, ᱟᱯᱱᱟᱨᱟᱜ ᱱᱤᱡᱮᱨᱟᱜ ᱠᱷᱚᱨᱪᱟ ᱦᱚᱸ ᱢᱮᱱᱟᱜ ᱟᱠᱟᱫ᱾ ᱡᱮ 100 ᱠᱟᱛᱮᱢ ᱵᱟᱧᱪᱟᱣ ᱠᱷᱟᱱ ᱢᱤᱫ ᱪᱟᱸᱫᱳ ᱨᱮ ᱛᱤᱱᱟᱹᱜ ᱮᱢ ᱵᱟᱧᱪᱟᱣᱟ? 3000 ᱴᱟᱠᱟᱢ ᱵᱟᱧᱪᱟᱣᱟ᱾ 3000 ᱴᱟᱠᱟ ᱡᱩᱫᱤᱢ ᱵᱟᱧᱪᱟᱣᱟ ᱢᱤᱫ ᱪᱟᱸᱫᱳ ᱨᱮ, 12 ᱢᱟᱥ ᱨᱮ ᱛᱟᱦᱮᱱ 36,000 ᱴᱟᱠᱟ ᱛᱟᱦᱮᱱᱟ᱾ ᱢᱟᱱᱮ ᱫᱚ 4 ᱥᱮᱨᱢᱟ ᱵᱷᱤᱛᱤᱨ ᱨᱮᱫᱚ ᱟᱢ ᱫᱚ 1 ᱞᱟᱠᱷ ᱜᱟᱱ ᱜᱮ ᱞᱟᱵᱷ ᱯᱩᱭᱥᱟᱹᱢ ᱩᱴᱷᱟᱹᱣ ᱫᱟᱲᱮᱭᱟᱜᱼᱟ᱾ ᱡᱩᱫᱤ ᱚᱱᱠᱟᱢ ᱵᱤᱡᱽᱱᱮᱥ ᱠᱷᱟᱱ ᱵᱷᱟᱹᱜᱤ ᱧᱚᱜ, 1 ᱞᱟᱠᱷ ᱞᱟᱵᱷ ᱵᱷᱤᱛᱤᱨ ᱨᱮ ᱚᱱᱟ 1 ᱞᱟᱠᱷ ᱴᱟᱠᱟ ᱫᱚ ᱟᱡ ᱮᱢ ᱨᱩᱣᱟᱹᱲ ᱟᱫᱮᱭᱟ, ᱛᱚᱵᱮ ᱟᱢ ᱴᱷᱮᱡ ᱫᱚ ᱪᱮᱫ ᱛᱟᱦᱮᱸᱭᱮᱱᱟ? 4 ᱥᱮᱨᱢᱟ ᱠᱷᱟᱴᱟᱣ ᱠᱟᱛᱮᱫ ᱟᱢ ᱴᱷᱮᱡ ᱫᱚ ᱛᱚᱵᱮ ᱟᱢ ᱫᱚ ᱠᱷᱟᱹᱞᱤᱢ ᱪᱚᱲᱟᱭᱮᱱᱟ ᱟᱨ ᱢᱤᱫᱴᱟᱝ ᱡᱩᱛᱟᱹ ᱫᱚᱠᱟᱱᱮᱢ ᱧᱟᱢ ᱠᱮᱜᱼᱟ, ᱮᱱᱮ ᱤᱱᱟᱹ ᱜᱮᱛᱚ᱾ ᱟᱫᱚ ᱚᱸᱰᱮ ᱠᱷᱚᱡ ᱦᱚᱸ ᱵᱟᱢ ᱢᱟᱨᱟᱝ ᱫᱟᱲᱮᱭᱟᱜᱼᱟ, ᱪᱮᱫᱟᱜ ᱥᱮ ᱡᱟᱦᱟᱸ ᱯᱩᱭᱥᱟᱹᱢ ᱞᱟᱵᱷ ᱠᱮᱜᱼᱟ ᱥᱟᱯᱳᱡᱽ, ᱚᱱᱟ ᱞᱟᱵᱷ ᱯᱩᱭᱥᱟᱹ ᱢᱟ ᱩᱱᱤᱢ ᱮᱢ ᱨᱩᱣᱟᱹᱲ ᱟᱫᱮᱭᱟ, ᱛᱚᱵᱮ ᱫᱚ ᱪᱤᱠᱟᱹᱛᱮᱢ ᱪᱚᱲᱟᱜᱼᱟ? ᱪᱤᱠᱟᱹᱛᱮᱢ ᱪᱚᱲᱟᱜᱼᱟ? ᱚᱱᱟ ᱠᱷᱟᱹᱛᱤᱨ 1 ᱞᱟᱠᱷ ᱴᱟᱠᱟ ᱛᱮᱫᱚ ᱚᱱᱠᱟᱱ ᱵᱤᱡᱽᱱᱮᱥ ᱫᱚ ᱵᱟᱭ ᱦᱩᱭᱩᱜᱼᱟ ᱡᱮ ᱟᱢ ᱥᱮᱬᱟ ᱦᱚᱲᱮᱢ ᱵᱮᱱᱟᱣ ᱫᱟᱲᱮᱭᱟᱜᱼᱟ, ᱚᱱᱠᱟᱱ ᱵᱤᱡᱽᱱᱮᱥ ᱫᱚ ᱵᱟᱭ ᱦᱩᱭᱩᱜᱼᱟ 1 ᱞᱟᱠᱷ ᱴᱟᱠᱟ ᱛᱮᱫᱚ᱾ 1 ᱞᱟᱠᱷ ᱴᱟᱠᱟ ᱛᱮᱫᱚ ᱦᱩᱰᱤᱧ ᱦᱩᱰᱤᱧ ᱵᱤᱡᱽᱱᱮᱥ ᱫᱚ ᱜᱟᱱᱚᱜᱼᱟ, ᱟᱨ ᱚᱱᱟ ᱦᱚᱸ ᱦᱟᱞᱟ ᱨᱩᱣᱟᱹᱲᱮ ᱞᱟᱹᱭᱮᱜᱼᱟᱭ᱾ ᱚᱱᱮ ᱚᱱᱠᱟ ᱠᱟᱛᱷᱟ᱾ ᱚᱱᱟ ᱠᱷᱟᱹᱛᱤᱨ ᱡᱩᱫᱤ ᱠᱟᱹᱴᱤᱡ ᱜᱟᱹᱦᱤᱨ ᱧᱚᱜ ᱯᱮ ᱩᱭᱦᱟᱹᱨᱟ, ᱩᱲᱤᱥᱥᱟ ᱥᱚᱨᱠᱟᱨ ᱨᱮᱱ ᱡᱟᱦᱟᱸ ᱛᱤᱱᱟᱹᱜ ᱜᱮ ᱱᱮᱛᱟ ᱢᱚᱱᱛᱨᱤ ᱢᱮᱱᱟᱜ ᱯᱮᱭᱟ, MLA MP ᱢᱮᱱᱟᱜ ᱯᱮᱭᱟ, ᱡᱩᱫᱤ ᱜᱟᱹᱦᱤᱨ ᱧᱚᱜ ᱯᱮ ᱩᱭᱦᱟᱹᱨᱟ, ᱱᱩᱠᱩ ᱵᱮᱠᱟᱨ ᱦᱚᱲ ᱡᱟᱦᱟᱸ ᱛᱤᱱᱟᱹᱜ ᱢᱮᱱᱟᱜ ᱠᱚᱣᱟ, ᱵᱮᱠᱟᱨ ᱢᱟᱱᱮ ᱡᱟᱦᱟᱸᱭ ᱠᱚ ᱚᱞ ᱯᱟᱲᱦᱟᱣ ᱠᱟᱛᱮ ᱠᱚ ᱵᱮᱠᱟᱨ ᱠᱟᱱᱟ, ᱪᱟᱹᱠᱨᱤ ᱵᱟᱹᱠᱨᱤ ᱵᱟᱠᱚ ᱧᱟᱢ ᱠᱟᱜᱼᱟ, ᱡᱩᱫᱤ ᱩᱱᱠᱩ ᱨᱳᱡᱽᱜᱟᱨ ᱵᱚᱱ ᱮᱢᱟ ᱠᱚᱣᱟ, ᱢᱮᱱᱫᱚ ᱪᱟᱹᱠᱨᱤ ᱜᱮᱵᱚᱱ ᱮᱢᱟ ᱠᱚᱣᱟ, ᱪᱟᱹᱠᱨᱤ ᱜᱮᱵᱚᱱ ᱮᱢᱟ ᱠᱚᱣᱟ, ᱛᱚᱵᱮ ᱫᱚ ᱚᱱᱮ ᱡᱮ 1 ᱴᱟᱠᱟ ᱪᱟᱣᱞᱮ ᱠᱚ ᱦᱟᱛᱟᱣᱮᱫ ᱫᱚ, ᱚᱱᱟ ᱦᱚᱸ ᱵᱟᱠᱚ ᱦᱟᱛᱟᱣᱟ᱾ ᱟᱪᱪᱷᱟ, ᱵᱷᱚᱛᱟ ᱚᱠᱚᱭ ᱨᱮᱱ ᱵᱩᱰᱷᱤ ᱟᱭᱳ ᱠᱚᱠᱚ ᱦᱟᱛᱟᱣᱮᱫᱼᱟ, ᱚᱱᱟ ᱦᱚᱸ ᱵᱟᱠᱚ ᱦᱟᱛᱟᱣ ᱨᱮᱦᱚᱸ ᱜᱟᱱᱚᱜ ᱜᱮᱭᱟ, ᱪᱮᱫᱟᱜ ᱥᱮ ᱱᱟᱹᱭ ᱡᱩᱫᱤ ᱦᱚᱯᱚᱱᱮ ᱤᱱᱠᱚᱢ ᱠᱮᱜᱼᱟᱭ ᱛᱚ ᱵᱩᱰᱷᱤ ᱟᱭᱳ ᱢᱟᱭ ᱧᱮᱞᱮᱭᱟ᱾ ᱟᱪᱪᱷᱟ, ᱚᱱᱟ ᱦᱚᱸ ᱵᱟᱠᱚ ᱦᱟᱛᱟᱣᱟ᱾ ᱟᱨ ᱪᱟᱹᱥᱤ ᱦᱚᱲ ᱡᱟᱦᱟᱸᱭ ᱠᱟᱹᱲᱭᱟᱹ ᱯᱩᱭᱥᱟᱹ ᱯᱮ ᱮᱢᱟ ᱠᱚᱣᱟ, ᱚᱱᱟ ᱦᱚᱸ ᱫᱚᱨᱠᱟᱨ ᱵᱟᱝ᱾ ᱭᱟ, ᱤᱧᱤᱧ ᱪᱟᱹᱠᱨᱤ ᱠᱷᱟᱱ, ᱤᱧ ᱡᱩᱫᱤᱧ ᱤᱱᱠᱚᱢᱟ, 2 ᱞᱟᱠᱷ 3 ᱞᱟᱠᱷ ᱴᱟᱠᱟ ᱡᱩᱫᱤ ᱵᱚᱨᱥᱚ ᱠᱚᱧ ᱤᱱᱠᱚᱢᱟ, ᱛᱚᱵᱮ ᱢᱟ ᱤᱧ ᱚᱱᱟ ᱛᱮᱜᱮ ᱪᱟᱥᱵᱟᱥ ᱠᱚᱦᱚᱸ ᱦᱩᱭᱩᱜ ᱛᱤᱧᱟ ᱟᱨᱟᱢ ᱥᱮ, ᱪᱮᱫ ᱦᱚᱸ ᱦᱟᱛᱟᱣ ᱫᱚᱨᱠᱟᱨ ᱵᱟᱝ᱾ ᱛᱚᱵᱮ ᱫᱚ ᱡᱚᱛᱚᱱᱟᱜ ᱯᱨᱚᱵᱞᱮᱢ ᱨᱮᱱᱟᱜ ᱥᱚᱞᱵᱷ ᱦᱩᱭᱩᱜ ᱠᱟᱱᱟ ᱡᱩᱫᱤ ᱚᱲᱟᱜ ᱚᱲᱟᱜ ᱪᱟᱹᱠᱨᱤ ᱵᱚᱱ ᱮᱢᱟ ᱠᱚ ᱠᱟᱱᱟ, ᱡᱚᱛᱚ ᱯᱨᱚᱵᱞᱮᱢ ᱨᱮᱱᱟᱜ ᱥᱚᱞᱵᱷ ᱦᱩᱭᱩᱜ᱾ ᱟᱫᱚ ᱱᱚᱣᱟ ᱢᱟᱜᱽᱱᱟ ᱯᱩᱭᱥᱟᱹ ᱦᱟᱹᱴᱤᱧ ᱵᱟᱝ ᱦᱩᱭᱩᱜ ᱛᱟᱯᱮᱭᱟ, ᱢᱟᱜᱽᱱᱟ ᱯᱩᱭᱥᱟᱹ ᱦᱟᱹᱴᱤᱧ ᱵᱟᱝ ᱦᱩᱭᱩᱜ ᱛᱟᱯᱮᱭᱟ᱾ ᱛᱚᱵᱮ ᱚᱱᱟ ᱪᱮᱫᱟᱜ ᱵᱟᱝ ᱵᱚᱱ ᱪᱤᱠᱟᱹᱭᱮᱫᱼᱟ? ᱚᱱᱟ ᱪᱮᱫᱟᱜ ᱵᱟᱝ ᱵᱚᱱ ᱠᱚᱨᱟᱣᱮᱫᱼᱟ? ᱚᱱᱟ ᱵᱚᱫᱚᱞ ᱛᱮ ᱪᱮᱫ ᱠᱷᱟᱹᱛᱤᱨ ᱱᱚᱝᱠᱟ ᱵᱚᱱ ᱦᱟᱹᱴᱤᱧᱮᱫᱼᱟ, ᱚᱱᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱵᱚ ᱡᱩᱫᱤ ᱜᱷᱚᱨ ᱜᱷᱚᱨ ᱜᱮ ᱩᱱᱠᱩ ᱦᱚᱲ ᱵᱚᱱ ᱡᱚᱵ ᱵᱚᱱ ᱮᱢ ᱫᱟᱲᱮᱭᱟᱠᱚᱣᱟ, ᱠᱤᱢᱵᱟ ᱡᱩᱫᱤ ᱵᱟᱝ ᱵᱚᱱ ᱮᱢ ᱫᱟᱲᱮᱭᱟᱠᱚ ᱠᱟᱱᱟ, ᱛᱚᱵᱮ ᱫᱚ ᱩᱱᱠᱩ ᱵᱮᱠᱟᱨ ᱦᱚᱲ ᱡᱟᱦᱟᱸ ᱛᱤᱱᱟᱹᱜ ᱢᱮᱱᱟᱜ ᱠᱚᱣᱟ ᱟᱹᱛᱩ ᱴᱚᱞᱟ, ᱩᱱᱠᱩ ᱜᱮ ᱢᱚᱱᱛᱷᱞᱤ ᱵᱷᱚᱛᱟ ᱞᱮᱠᱟᱛᱮ ᱩᱱᱠᱩ ᱜᱮ 10,000 ᱠᱟᱛᱮᱫ ᱵᱟᱯᱮ ᱮᱢᱟ ᱠᱚ ᱠᱟᱱᱟ? 10,000 ᱠᱟᱛᱮᱫ ᱮᱢᱟ ᱞᱮᱯᱮ ᱫᱮ᱾ ᱢᱚᱱᱛᱷᱞᱤ ᱵᱷᱚᱛᱟ ᱞᱮᱠᱟᱛᱮ, ᱡᱟᱦᱟᱸ ᱞᱮᱠᱟ ᱮᱴᱟᱜ ᱠᱚ ᱵᱷᱚᱛᱟ ᱯᱮ ᱮᱢᱟ ᱠᱚ ᱠᱟᱱᱟ, ᱟᱞᱮ ᱥᱩᱢᱩᱝ ᱜᱮ ᱮᱢᱟ ᱞᱮᱯᱮ ᱵᱷᱚᱛᱟ ᱞᱮᱠᱟᱛᱮ 10,000 ᱠᱟᱛᱮᱫ, ᱵᱟᱥ, ᱪᱟᱵᱟᱭᱮᱱᱟ ᱠᱟᱛᱷᱟ᱾ ᱤᱱᱟᱹ ᱠᱷᱟᱱ ᱫᱚ ᱪᱮᱫ ᱦᱚᱸ ᱴᱮᱱᱥᱚᱱ ᱵᱟᱹᱱᱩᱜᱼᱟ, ᱟᱞᱮᱭᱟᱜ ᱯᱷᱮᱢᱤᱞᱤ ᱪᱟᱞᱟᱜᱼᱟ᱾ ᱪᱮᱫᱟᱜ ᱥᱮ ᱯᱷᱮᱢᱤᱞᱤ ᱪᱚᱲᱟᱣ ᱵᱟᱠᱷᱨᱟ ᱫᱚ ᱵᱩᱰᱷᱤ ᱟᱭᱳ ᱠᱚ, ᱦᱟᱲᱟᱢ ᱵᱟᱵᱟ ᱠᱚ ᱡᱟᱦᱟᱸᱭ ᱦᱮᱱᱟᱜ ᱠᱚᱣᱟ, ᱩᱱᱠᱩ ᱫᱚ ᱨᱤᱠᱥ ᱵᱟᱠᱚ ᱦᱟᱛᱟᱣᱮᱫᱼᱟ᱾ ᱯᱷᱮᱢᱤᱞᱤ ᱪᱚᱲᱟᱣ ᱵᱟᱠᱷᱨᱟ ᱫᱚ ᱡᱟᱦᱟᱸᱭ ᱡᱩᱣᱟᱹᱱ ᱠᱚᱲᱟ ᱠᱩᱲᱤ ᱠᱚ ᱢᱮᱱᱟᱜ ᱟᱠᱟᱫ ᱠᱚᱣᱟ, ᱡᱟᱦᱟᱸᱭ ᱠᱚ ᱢᱟᱨᱟᱝ ᱟᱠᱟᱱᱟ ᱠᱚ, ᱡᱟᱦᱟᱸᱭ ᱠᱚᱠᱚ ᱵᱟᱯᱞᱟ ᱟᱠᱟᱱᱟ, ᱩᱱᱠᱩ ᱨᱤᱠᱥ ᱠᱚ ᱦᱟᱛᱟᱣᱮᱫᱼᱟ᱾ ᱛᱚᱵᱮ ᱩᱱᱠᱩ ᱡᱩᱫᱤ ᱨᱤᱠᱥ ᱠᱚ ᱦᱟᱛᱟᱣᱮᱫᱼᱟ, ᱩᱱᱠᱩᱣᱟᱜ ᱤᱱᱠᱚᱢ ᱛᱟᱦᱮᱸ ᱫᱚᱨᱠᱟᱨ᱾ ᱤᱱᱠᱚᱢ ᱛᱟᱦᱮᱸ ᱞᱮᱠᱟᱛᱮ ᱱᱚᱜᱼᱚᱭ ᱱᱚᱝᱠᱟᱧ ᱞᱟᱹᱭ ᱠᱮᱜᱼᱟ, ᱡᱟᱦᱟᱸᱭ ᱚᱞ ᱯᱟᱲᱦᱟᱣ ᱠᱟᱛᱮ ᱩᱱᱟᱹᱜ ᱴᱟᱠᱟ ᱡᱩᱫᱤ ᱟᱭᱳᱼᱵᱟᱵᱟ ᱚᱞ ᱯᱟᱲᱦᱟᱣ ᱡᱚᱠᱷᱚᱱ ᱠᱤᱱ ᱠᱷᱚᱨᱪᱟ ᱞᱮᱜᱼᱟ, ᱱᱤᱛ ᱡᱩᱫᱤ ᱩᱱᱤ ᱨᱳᱡᱽᱜᱟᱨ ᱵᱟᱭ ᱧᱟᱢᱮᱜᱼᱟ, ᱱᱤᱛ ᱡᱩᱫᱤ ᱨᱳᱡᱽᱜᱟᱨᱮᱢ ᱮᱢᱟᱭᱟ ᱟᱨ 10,000 ᱠᱟᱛᱮ ᱨᱮᱦᱚᱸ ᱡᱩᱫᱤ ᱵᱷᱚᱛᱟᱢ ᱮᱢᱟᱭ ᱠᱟᱱᱟ, ᱛᱚᱵᱮ ᱯᱷᱮᱢᱤᱞᱤ ᱪᱚᱲᱟᱜᱼᱟ᱾ ᱚᱱᱟ ᱪᱤᱠᱟᱹᱭ ᱛᱟᱵᱚᱱ ᱯᱮ᱾ ᱚᱱᱟ ᱦᱚᱸ ᱵᱟᱝᱟ, ᱱᱟᱛᱮ ᱡᱚᱵ ᱦᱚᱸ ᱵᱟᱝᱟ, ᱟᱨ ᱱᱟᱛᱮ ᱵᱮᱠᱟᱨ ᱡᱩᱵᱚᱠ ᱡᱩᱵᱚᱛᱤ ᱵᱟᱠᱷᱨᱟ ᱫᱚ ᱪᱮᱫ ᱦᱚᱸ ᱚᱱᱠᱟ ᱯᱷᱮᱥᱤᱞᱤᱴᱤ ᱫᱚ ᱵᱟᱝᱟ᱾ ᱠᱷᱟᱹᱞᱤ ᱪᱮᱫ 1 ᱞᱟᱠᱷ ᱴᱟᱠᱟ ᱞᱳᱱ ᱮᱢ ᱠᱟᱛᱮ ᱵᱚᱠᱟ ᱠᱚ ᱵᱮᱱᱟᱣᱮᱫ ᱠᱚᱣᱟ᱾ 1 ᱞᱟᱠᱷ ᱴᱟᱠᱟ ᱞᱳᱱ ᱛᱮ ᱦᱟᱸᱜ ᱪᱮᱫ ᱛᱟᱨ ᱪᱤᱠᱟᱹᱜᱼᱟ ᱡᱮ ᱩᱱᱤ ᱦᱟᱸᱜ ᱮ ᱠᱤᱥᱟᱹᱬ ᱜᱚᱫᱚᱜᱼᱟᱭ? ᱱᱚᱣᱟ ᱠᱤ ᱥᱚᱢᱵᱷᱚᱵ? ᱱᱚᱣᱟ ᱥᱚᱢᱵᱷᱚᱵ ᱠᱤ? ᱱᱚᱣᱟ ᱫᱚ ᱛᱤᱥ ᱨᱮᱦᱚᱸ ᱥᱚᱢᱵᱷᱚᱵ ᱵᱟᱝ ᱠᱟᱱᱟ᱾ ᱛᱚ ᱚᱱᱮ ᱚᱱᱠᱟ ᱠᱟᱛᱷᱟ᱾ ᱛᱚ ᱟᱹᱰᱤ ᱫᱩᱠ ᱵᱩᱡᱷᱟᱹᱜᱼᱟ ᱱᱚᱣᱟ ᱠᱚ ᱠᱟᱛᱷᱟ ᱩᱭᱦᱟᱹᱨ ᱞᱮᱠᱷᱟᱱ, ᱟᱹᱰᱤ ᱫᱩᱠ ᱵᱩᱡᱷᱟᱹᱜᱼᱟ᱾ ᱩᱲᱤᱥᱥᱟ ᱥᱚᱨᱠᱟᱨ ᱯᱩᱨᱟᱹᱭ ᱯᱟᱜᱽᱞᱟ ᱪᱟᱵᱟ ᱟᱠᱟᱱᱟ ᱱᱤᱛᱚᱜ᱾ ᱪᱮᱫ ᱡᱳᱡᱚᱱᱟ ᱪᱮᱫ ᱮ ᱟᱹᱜᱩᱭᱮᱫᱼᱟ, ᱛᱤᱱᱨᱮ ᱚᱠᱟᱭ ᱩᱭᱦᱟᱹᱨᱮᱫᱼᱟ, ᱵᱟᱭ ᱴᱷᱤᱠᱟᱹ ᱫᱟᱲᱮᱭᱟᱜ ᱠᱟᱱᱟᱭ᱾ ᱩᱱ ᱥᱮᱫᱟᱭ 25 ᱵᱚᱨᱥᱚ ᱵᱷᱤᱛᱤᱨ ᱨᱮᱫᱚ ᱵᱟᱭ ᱩᱭᱦᱟᱹᱨ ᱞᱮᱫᱼᱟᱭ, ᱱᱤᱛᱚᱜ ᱮ ᱩᱭᱦᱟᱹᱨ ᱧᱟᱢᱮᱫᱼᱟᱭ᱾ ᱚᱱᱟ ᱠᱷᱟᱹᱛᱤᱨ ᱤᱧ ᱟᱹᱰᱤ ᱦᱟᱦᱟᱲᱟᱧ ᱵᱩᱡᱷᱟᱹᱣᱮᱫᱼᱟ, ᱤᱧ ᱥᱟᱞᱟᱜ ᱛᱮ ᱟᱭᱢᱟ ᱦᱚᱲ ᱦᱚᱸ ᱦᱟᱦᱟᱲᱟ ᱜᱮᱠᱚ ᱵᱩᱡᱷᱟᱹᱣᱮᱫᱼᱟ᱾ ᱱᱤᱛ ᱱᱚᱝᱠᱟ ᱢᱟᱱᱮ ᱢᱤᱫ ᱪᱟᱸᱫᱚ ᱵᱷᱤᱛᱤᱨ ᱨᱮ ᱱᱩᱱᱟᱹᱜ ᱰᱷᱮᱨ ᱡᱳᱡᱚᱱᱟ ᱪᱤᱠᱟᱹᱛᱮ ᱦᱤᱡᱩᱜ ᱠᱟᱱᱟ, ᱩᱱᱟᱹᱜ ᱰᱷᱮᱨ ᱴᱟᱠᱟ ᱯᱩᱭᱥᱟᱹ, ᱢᱟᱱᱮ ᱚᱠᱚᱭ ᱦᱚᱸ ᱵᱟᱠᱚ ᱵᱩᱡᱷᱟᱹᱣ ᱫᱟᱲᱮᱭᱟᱜ ᱠᱟᱱᱟ ᱪᱤᱠᱟᱹᱛᱮ ᱦᱤᱡᱩᱜ ᱠᱟᱱᱟ ᱩᱱᱟᱹᱜ ᱰᱷᱮᱨ ᱴᱟᱠᱟ ᱯᱩᱭᱥᱟᱹ᱾ ᱟᱨ ᱢᱮᱱᱠᱷᱟᱱ ᱱᱩᱠᱩ ᱡᱟᱦᱟᱸᱭ ᱡᱩᱵᱚᱠ ᱡᱩᱵᱚᱛᱤ ᱡᱟᱦᱟᱸᱭ ᱵᱮᱠᱟᱨ ᱢᱮᱱᱟᱜ ᱠᱚᱣᱟ, ᱪᱟᱹᱠᱨᱤ ᱠᱟᱛᱷᱟ ᱚᱠᱚᱭ ᱨᱟᱠᱟᱵᱮᱜᱼᱟ? ᱵᱟᱝᱟ, ᱪᱟᱹᱠᱨᱤ ᱫᱚ ᱵᱟᱭ ᱧᱟᱢᱟ, ᱪᱟᱹᱠᱨᱤ ᱫᱚ ᱵᱟᱭ ᱧᱟᱢᱚᱜᱼᱟ ᱱᱚᱰᱮ ᱫᱚ, ᱪᱟᱹᱠᱨᱤ ᱫᱚ ᱵᱟᱭ ᱧᱟᱢᱚᱜᱼᱟ᱾ ᱢᱮᱱᱠᱷᱟᱱ ᱦᱚᱸ ᱢᱟᱜᱽᱱᱟ ᱛᱮ ᱡᱚᱢᱟᱜ ᱵᱚᱨᱚᱢ ᱪᱟᱣᱞᱮᱢ ᱞᱟᱹᱭᱮᱜᱼᱟ, 1 ᱠᱤᱞᱳᱢ ᱧᱟᱢᱮᱫ ᱛᱟᱦᱮᱸᱫ, 2 ᱠᱤᱞᱳᱧ ᱮᱢᱟᱢᱟ, 2 ᱠᱤᱞᱳ ᱪᱟᱣᱞᱮᱧ ᱮᱢᱟᱢᱟ, ᱟᱨᱦᱚᱸ ᱡᱩᱫᱤᱢ ᱞᱟᱹᱭᱟ ᱩᱛᱩ ᱦᱚᱸᱧ ᱮᱢᱟᱢᱟ, ᱢᱮᱱᱠᱷᱟᱱ ᱪᱟᱹᱠᱨᱤ ᱫᱚ ᱵᱟᱝ ᱧᱟᱢᱚᱜᱼᱟ ᱱᱚᱰᱮ᱾ ᱱᱚᱰᱮᱱᱟᱜ ᱥᱤᱥᱴᱮᱢ ᱫᱚ ᱱᱚᱝᱠᱟ ᱠᱟᱱᱟ, ᱱᱚᱰᱮᱱᱟᱜ ᱥᱤᱪᱩᱭᱮᱥᱚᱱ ᱫᱚ ᱱᱚᱝᱠᱟ, ᱩᱲᱤᱥᱥᱟ ᱨᱮᱱᱟᱜ ᱥᱤᱪᱩᱭᱮᱥᱚᱱ ᱫᱚ᱾ ᱛᱚ ᱟᱹᱰᱤ ᱫᱩᱠ ᱵᱩᱡᱷᱟᱹᱜ ᱠᱟᱱᱟ᱾ ᱚᱱᱟ ᱠᱷᱟᱹᱛᱤᱨ ᱱᱤᱭᱟᱹ ᱫᱷᱟᱣ ᱫᱚ ᱠᱟᱹᱴᱤᱡ ᱛᱟᱞᱟᱝ, ᱱᱤᱭᱟᱹ ᱫᱷᱟᱣ ᱫᱚ ᱚᱱᱟ ᱢᱟᱜᱽᱱᱟ ᱡᱤᱱᱤᱥ ᱠᱚᱛᱮ ᱟᱞᱚᱯᱮ ᱞᱚᱵᱷᱟᱜ ᱛᱟᱵᱚᱱᱟ᱾ ᱡᱟᱦᱟᱸ ᱛᱤᱱᱟᱹᱜ ᱜᱮ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱢᱟᱜᱽᱱᱟ ᱡᱤᱱᱤᱥ ᱛᱮ ᱟᱞᱚᱯᱮ ᱞᱚᱵᱷᱟᱜ ᱛᱟᱵᱚᱱᱟ᱾ ᱱᱟᱥᱮᱱᱟᱜ ᱩᱭᱦᱟᱹᱨ ᱟᱹᱪᱩᱨ ᱟᱛᱮᱫ ᱦᱟᱸᱜ ᱠᱟᱹᱴᱤᱡ ᱛᱟᱞᱟᱝ ᱵᱚᱱ ᱥᱤᱞᱮᱠᱥᱚᱱ ᱠᱚᱣᱟ, ᱚᱠᱚᱭ ᱥᱚᱨᱠᱟᱨ ᱵᱚᱱ ᱵᱮᱱᱟᱣᱮᱭᱟ᱾ ᱢᱟᱜᱽᱱᱟ ᱡᱤᱱᱤᱥ ᱛᱮ ᱟᱞᱚᱯᱮ ᱞᱚᱵᱷᱟᱜ ᱛᱟᱵᱚᱱᱟ᱾ ᱟᱨ ᱱᱚᱜᱼᱚᱭ ᱱᱚᱝᱠᱟ ᱱᱩᱜᱼᱩ ᱱᱩᱭ 25 ᱥᱮᱨᱢᱟ ᱥᱟᱥᱚᱱ ᱠᱟᱛᱮᱫ ᱨᱮᱦᱚᱸ ᱡᱩᱫᱤ ᱟᱹᱛᱩ ᱴᱚᱞᱟ ᱨᱮ ᱵᱟᱝ ᱰᱮᱵᱷᱞᱚᱯ ᱞᱮᱱᱟ, ᱢᱤᱫᱴᱟᱝ ᱠᱟᱛᱷᱟ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱡᱟᱦᱟᱸᱭ ᱠᱚ ᱚᱞ ᱯᱟᱲᱦᱟᱣ ᱦᱚᱲ ᱩᱱᱠᱩ ᱫᱚ ᱦᱟᱸᱜ ᱱᱤᱛᱚᱜ ᱱᱚᱣᱟ ᱨᱮᱱᱟᱜ ᱛᱮᱞᱟ ᱫᱚᱠᱚ ᱮᱢ ᱫᱟᱲᱮᱭᱟᱹᱧᱟ᱾ ᱱᱚᱜᱼᱚᱭ ᱡᱮ 5T ᱵᱚᱱ ᱞᱟᱹᱭᱮᱜᱼᱟ, 5T, ᱵᱷᱤ.ᱠᱮ. ᱯᱟᱱᱰᱤᱭᱟᱱ, 5T secretary. ᱟᱪᱪᱷᱟ, ᱵᱷᱤ.ᱠᱮ. ᱯᱟᱱᱰᱤᱭᱟᱱ, 5T ᱠᱷᱚᱱ ᱢᱤᱫᱴᱟᱝ T ᱨᱮᱱᱟᱜ ᱚᱨᱛᱷᱚ ᱤᱧ ᱵᱩᱡᱷᱟᱹᱣᱟᱹᱧ ᱯᱮᱥᱮ᱾ ᱢᱤᱫᱴᱟᱝ T ᱨᱮᱱᱟᱜ ᱯᱷᱩᱞ ᱯᱷᱚᱨᱢ ᱫᱚ ᱦᱩᱭᱩᱜ ᱠᱟᱱᱟ ᱴᱮᱠᱱᱳᱞᱚᱡᱤ᱾ ᱚᱱᱮ ᱡᱮ ᱡᱟᱦᱟᱸ T ᱨᱮᱱᱟᱜ ᱯᱷᱩᱞ ᱯᱷᱚᱨᱢ ᱴᱮᱠᱱᱳᱞᱚᱡᱤ, ᱚᱱᱟ ᱴᱮᱠᱱᱳᱞᱚᱡᱤ ᱛᱤᱱᱟᱹᱜ ᱰᱮᱵᱷᱞᱚᱯ ᱟᱠᱟᱱᱟ, ᱚᱱᱟ ᱵᱩᱡᱷᱟᱹᱣᱤᱧ ᱛᱟᱵᱚᱱ ᱯᱮᱥᱮ᱾ ᱴᱮᱠᱱᱳᱞᱚᱡᱤ, ᱟᱞᱮ ᱟᱹᱛᱩ ᱨᱮ ᱱᱮᱴᱣᱟᱨᱠ ᱵᱟᱭ ᱧᱟᱢᱮᱫᱼᱟᱭ ᱵᱷᱟᱹᱜᱤ ᱴᱷᱤᱠ᱾ ᱚᱱᱟ ᱵᱩᱨᱩ ᱫᱤᱥᱚᱢ ᱨᱮ ᱡᱟᱦᱟᱸ ᱛᱤᱱᱟᱹᱜ ᱢᱮᱱᱟᱜᱼᱟ, ᱚᱱᱛᱮ ᱢᱟ ᱱᱮᱴᱣᱟᱨᱠ ᱜᱮ ᱵᱟᱭ ᱧᱟᱢᱟ᱾ ᱴᱮᱠᱱᱳᱞᱚᱡᱤ ᱛᱚᱵᱮ ᱫᱚ ᱪᱤᱠᱟᱹᱛᱮ ᱦᱩᱭᱱᱟ? ᱟᱢ ᱚᱱᱟ ᱜᱷᱟᱹᱴᱤ ᱠᱚᱢ ᱯᱟᱨᱚᱢᱚᱜᱼᱟ, ᱜᱷᱟᱹᱴᱤ ᱛᱮ ᱯᱟᱨᱚᱢᱚᱜ ᱢᱮ, ᱛᱟᱞᱟᱨᱮ ᱟᱫᱚ ᱱᱮᱴᱣᱟᱨᱠ ᱜᱮ ᱚᱴᱟᱝᱚᱜᱼᱟ᱾ ᱚᱸᱰᱮ ᱡᱩᱫᱤ ᱡᱟᱦᱟᱱᱟᱜ ᱮᱴᱠᱮᱴᱚᱬᱮ ᱦᱩᱭᱩᱜᱼᱟ, ᱮᱠᱥᱤᱰᱮᱱᱴ ᱠᱚ ᱦᱩᱭᱩᱜᱼᱟ, ᱩᱱᱤ ᱦᱚᱲ ᱪᱤᱠᱟᱹᱛᱮ ᱯᱷᱳᱱ ᱠᱟᱛᱮ ᱮ ᱡᱟᱱᱟᱣ ᱠᱚᱣᱟᱭ? ᱚᱸᱰᱮ ᱢᱟ ᱱᱮᱴᱣᱟᱨᱠ ᱜᱮ ᱵᱟᱹᱱᱩᱜᱼᱟ᱾ ᱛᱚᱵᱮ ᱫᱚ ᱴᱮᱠᱱᱳᱞᱚᱡᱤ ᱪᱤᱠᱟᱹᱛᱮ ᱰᱮᱵᱷᱞᱚᱯ ᱮᱱᱟ? 5G ᱥᱮᱵᱟ ᱜᱚᱴᱟ ᱠᱚ ᱞᱟᱹᱭᱮᱫᱼᱟ, ᱱᱚᱛᱮ ᱨᱮ ᱚᱠᱚᱭ 5G ᱱᱟ 6G, ᱪᱮᱫ G ᱦᱚᱸ ᱵᱟᱹᱱᱩᱜ ᱠᱟᱜᱼᱟ᱾ ᱠᱷᱟᱹᱞᱤ ᱤᱡ G ᱛᱮᱫ ᱮᱢ ᱧᱟᱢᱟ, ᱪᱮᱫ G ᱦᱚᱸ ᱵᱟᱝ ᱧᱟᱢᱚᱜᱼᱟ᱾ ᱚᱱᱮ ᱚᱱᱠᱟ ᱠᱟᱛᱷᱟ, ᱪᱮᱫ ᱦᱚᱸ ᱵᱟᱝᱟ, ᱠᱷᱟᱹᱞᱤ ᱧᱩᱛᱩᱢ ᱜᱮ, ᱧᱩᱛᱩᱢ ᱜᱮ ᱩᱱᱱᱚᱛᱤ, ᱪᱮᱫ ᱦᱚᱸ ᱩᱱᱱᱚᱛᱤ ᱯᱷᱩᱱᱱᱚᱛᱤ ᱵᱟᱭ ᱦᱩᱭᱩᱜ ᱠᱟᱱᱟ᱾ ᱟᱹᱛᱩ ᱴᱚᱞᱟ ᱨᱮ ᱥᱚᱲᱚᱠ ᱦᱚᱸ ᱵᱟᱹᱱᱩᱜᱼᱟ, ᱫᱟᱜ ᱦᱚᱸ ᱵᱟᱹᱱᱩᱜᱼᱟ᱾ ᱚᱱᱟ ᱵᱷᱟᱹᱜᱤ ᱴᱷᱤᱠ ᱵᱚᱱ ᱵᱟᱲᱟᱭ ᱫᱟᱲᱮᱭᱟᱜ ᱠᱟᱱᱟ᱾ ᱡᱩᱫᱤ ᱦᱚᱸ ᱫᱟᱜ ᱧᱩᱛᱩᱢ ᱛᱮᱠᱚ ᱚᱱᱟ ᱴᱟᱝᱠᱤ ᱠᱚᱠᱚ ᱵᱟᱹᱭᱥᱟᱹᱣᱮᱫᱼᱟ, ᱚᱱᱟ ᱨᱮ ᱠᱟᱹᱢᱤ ᱦᱚᱸ ᱵᱟᱝ ᱦᱩᱭᱩᱜ ᱠᱟᱱᱟ᱾ ᱢᱟᱲᱟᱝ ᱠᱚᱨᱮ ᱵᱷᱤᱰᱤᱭᱳ ᱠᱚᱨᱮᱧ ᱞᱟᱹᱭ ᱥᱚᱫᱚᱨ ᱞᱮᱫᱼᱟ, ᱟᱞᱮ ᱥᱮᱫ ᱨᱮᱫᱚ ᱴᱟᱝᱠᱤ ᱦᱚᱸ ᱟᱹᱣᱨᱤ ᱵᱮᱱᱟᱜᱼᱟ᱾ ᱠᱷᱟᱹᱞᱤ ᱠᱚ ᱪᱤᱠᱷᱱᱟᱹ ᱵᱟᱲᱟ ᱠᱟᱜᱼᱟ, ᱱᱚᱸᱰᱮ ᱦᱟᱸᱜ ᱴᱟᱝᱠᱤ ᱦᱩᱭᱩᱜᱼᱟ᱾ ᱢᱤᱫᱴᱟᱝ ᱵᱳᱨᱤᱝ ᱥᱮ ᱪᱮᱫ ᱠᱚ ᱞᱟ ᱞᱮᱫᱼᱟ ᱟᱹᱰᱤ ᱫᱤᱱ ᱨᱮ, ᱚᱱᱟᱧ ᱦᱤᱲᱤᱧ ᱪᱟᱵᱟ ᱠᱮᱫᱼᱟ, ᱢᱤᱫ ᱥᱮᱨᱢᱟ ᱜᱟᱱ ᱦᱩᱭᱱᱟ ᱯᱟᱞᱮ᱾ ᱚᱱᱮ ᱚᱱᱠᱟ ᱠᱟᱛᱷᱟ, ᱥᱤᱪᱩᱭᱮᱥᱚᱱ ᱱᱚᱝᱠᱟ ᱪᱟᱞᱟᱜ ᱠᱟᱱᱟ᱾ ᱢᱮᱱᱠᱷᱟᱱ ᱚᱱᱟ ᱠᱚᱨᱮ ᱠᱟᱹᱢᱤ ᱪᱤᱠᱟᱹᱛᱮ ᱦᱩᱭᱩᱜᱼᱟ, ᱚᱱᱟ ᱠᱚᱨᱮ ᱫᱚ ᱱᱚᱡᱚᱨ ᱫᱚ ᱵᱟᱹᱱᱩᱜᱼᱟ᱾ ᱱᱟᱰᱮ ᱴᱟᱠᱟ ᱵᱚᱱ ᱦᱟᱹᱴᱤᱧ ᱞᱮᱜᱮ, ᱦᱟᱯᱮ ᱱᱩᱠᱩ ᱠᱚ ᱟᱹᱣᱨᱤ ᱠᱚ ᱧᱟᱢᱟ ᱴᱟᱠᱟ, ᱠᱟᱹᱴᱤᱡ ᱵᱷᱳᱴ ᱥᱮᱴᱮᱨ ᱦᱤᱡᱩᱜ ᱠᱟᱱᱟ ᱥᱮ, ᱴᱟᱠᱟ ᱠᱟᱹᱴᱤᱡ ᱵᱚᱱ ᱦᱟᱹᱴᱤᱧ ᱞᱮᱜᱮ, ᱟᱫᱚ ᱠᱚ ᱮᱢᱟ ᱵᱚᱱᱟ᱾ ᱢᱟᱱᱮ ᱱᱚᱜᱼᱚᱭ ᱱᱚᱝᱠᱟ ᱥᱤᱪᱩᱭᱮᱥᱚᱱ, ᱟᱹᱰᱤ ᱫᱩᱠ ᱵᱩᱡᱷᱟᱹᱜ ᱠᱟᱱᱟ᱾ ᱚᱱᱟ ᱠᱷᱟᱹᱛᱤᱨ ᱢᱮᱫ ᱞᱩᱸᱰᱩ ᱞᱩᱸᱰᱩ ᱠᱚᱭᱚᱜ ᱠᱟᱛᱮ, ᱵᱷᱟᱹᱜᱤ ᱧᱚᱜ ᱠᱚᱭᱚᱜ ᱠᱟᱛᱮ ᱱᱤᱭᱟᱹ ᱫᱷᱟᱣ ᱫᱚ ᱠᱟᱹᱴᱤᱡ ᱠᱟᱹᱴᱤᱡ ᱥᱚᱨᱠᱟᱨ ᱵᱚᱱ ᱥᱤᱞᱮᱠᱥᱚᱱ᱾ ᱟᱹᱣᱦᱟᱹ ᱛᱟᱹᱣᱦᱟᱹ ᱡᱩᱫᱤ ᱵᱚᱱ ᱥᱤᱞᱮᱠᱥᱚᱱ ᱠᱚᱣᱟ, ᱟᱵᱚᱣᱟᱜ ᱡᱤᱵᱚᱱ ᱫᱚ ᱱᱚᱝᱠᱟ ᱜᱮ, ᱱᱚᱝᱠᱟ ᱜᱮ ᱟᱨᱦᱚᱸ ᱟᱫᱚ ᱪᱮᱛᱟᱱ ᱥᱮᱫ ᱫᱚ ᱵᱟᱝ ᱨᱟᱠᱟᱵᱼᱟ, ᱛᱟᱹᱦᱩ ᱞᱟᱛᱟᱨ ᱯᱟᱛᱟᱞ ᱥᱮᱫ ᱵᱚᱱ ᱵᱚᱞᱚ ᱤᱫᱤᱜᱼᱟ᱾ ᱠᱷᱮᱨᱣᱟᱲ ᱡᱟᱦᱟᱸ ᱛᱤᱱᱟᱹᱜ ᱜᱮ ᱢᱮᱱᱟᱜ ᱵᱚᱱᱟ, ᱯᱟᱛᱟᱞ ᱥᱮᱫ ᱜᱮ ᱵᱚᱞᱚ ᱤᱫᱤᱜ ᱢᱟ᱾ ᱵᱷᱳᱴ ᱢᱟᱦᱟ ᱵᱚᱱ ᱮᱢ ᱜᱮᱭᱟ, ᱟᱨ ᱡᱩᱫᱤ ᱵᱚᱱ ᱫᱟᱲᱮᱭᱟᱜ ᱠᱟᱱᱟ, ᱵᱷᱳᱴ ᱠᱚᱵᱚᱱ ᱵᱚᱨᱡᱚᱱ ᱨᱮᱦᱚᱸ ᱵᱷᱟᱹᱜᱤᱜᱼᱟ᱾ ᱡᱷᱚᱛᱚ ᱵᱷᱳᱴ ᱵᱚᱱ ᱵᱚᱨᱡᱚᱱ ᱠᱷᱟᱱ ᱢᱟ ᱟᱹᱰᱤ ᱵᱷᱟᱹᱜᱤ, ᱵᱟᱵᱚᱱ ᱮᱢᱟ ᱵᱷᱳᱴ ᱜᱮ, ᱵᱷᱳᱴ ᱜᱮ ᱵᱟᱵᱚᱱ ᱮᱢᱟ᱾ ᱭᱟ, ᱩᱱᱱᱚᱛᱤ ᱵᱟᱝ ᱦᱩᱭᱩᱜ ᱠᱟᱱᱟ, ᱵᱷᱳᱴ ᱫᱚ ᱪᱮᱫ ᱠᱷᱟᱹᱛᱤᱨᱮᱢ ᱮᱢᱟ? ᱵᱷᱳᱴ ᱜᱮ ᱵᱟᱵᱚᱱ ᱮᱢᱟ᱾ ᱟᱨ ᱡᱩᱫᱤ ᱵᱷᱳᱴ ᱵᱚᱱ ᱮᱢᱮᱜᱼᱟ, ᱢᱮᱫ ᱞᱩᱸᱰᱩ ᱞᱩᱸᱰᱩ ᱠᱚᱭᱚᱜ ᱠᱟᱛᱮᱫ ᱵᱚᱱ ᱮᱢᱟ᱾ ᱡᱟᱦᱟᱸᱭ ᱥᱚᱨᱠᱟᱨ ᱱᱤᱛᱚᱜ ᱢᱮᱱᱟᱜ ᱠᱚᱣᱟ ᱟᱨ ᱡᱟᱦᱟᱸᱭ ᱠᱚ ᱵᱟᱠᱚ ᱩᱱᱱᱚᱛᱤᱭᱟ, ᱩᱱᱠᱩ ᱫᱚ ᱵᱟᱵᱚᱱ ᱮᱢᱟ᱾ ᱮᱴᱟᱜ ᱠᱚ ᱪᱟᱱᱥ ᱵᱚᱱ ᱮᱢᱟ ᱠᱚᱣᱟ, ᱱᱟᱣᱟᱱ ᱠᱚ ᱪᱟᱱᱥ ᱵᱚᱱ ᱮᱢᱟ ᱠᱚᱣᱟ, ᱱᱟᱣᱟ ᱥᱚᱨᱠᱟᱨ᱾ ᱩᱱᱠᱩᱣᱟᱜ ᱠᱟᱹᱴᱤᱡ ᱵᱚᱱ ᱧᱮᱞ ᱞᱮᱜᱮ᱾ ᱚᱱᱮ ᱚᱱᱠᱟᱧ ᱞᱟᱹᱭ ᱠᱮᱜᱼᱟ, ᱱᱟᱣᱟ ᱥᱚᱨᱠᱟᱨ ᱪᱟᱱᱥ ᱵᱚᱱ ᱮᱢᱟ ᱠᱚᱣᱟ, ᱟᱨ ᱵᱟᱝᱠᱷᱟᱱ ᱫᱚ ᱵᱷᱳᱴ ᱜᱮ ᱴᱳᱴᱟᱞ ᱵᱟᱵᱚᱱ ᱮᱢᱟ᱾ ᱵᱟᱥ, ᱠᱟᱛᱷᱟ ᱪᱟᱵᱟᱭᱮᱱᱟ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱣᱟ ᱵᱷᱤᱰᱤᱭᱳ ᱫᱚ ᱱᱤᱝᱠᱟᱹ ᱜᱮ᱾ ᱱᱚᱣᱟ ᱵᱷᱤᱰᱤᱭᱳ ᱫᱚ ᱦᱟᱸᱜ ᱚᱱᱟ ᱢᱟᱭᱟᱢ ᱞᱚᱞᱚ ᱨᱮᱱᱟᱜ ᱯᱟᱨᱴ 5 ᱵᱷᱤᱰᱤᱭᱳ ᱧᱩᱛᱩᱢ ᱛᱮ ᱦᱟᱸᱜ ᱤᱧ ᱟᱲᱟᱜᱮᱜᱼᱟ᱾ ᱧᱮᱞ ᱛᱟᱵᱚᱱ ᱯᱮ, ᱥᱮᱭᱟᱨ ᱛᱟᱵᱚᱱ ᱯᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾